ᱴᱟᱠᱞᱟ ᱵᱚᱦᱚᱜ ᱮᱰᱤᱥᱚᱱᱟᱞ ᱮᱥᱯᱤᱭᱟᱜ ᱵᱚᱦᱚᱜ ᱨᱮ ᱵᱩᱫᱽᱫᱷᱤ ᱵᱚᱞᱚᱭᱮᱱᱟ ᱟᱨ ᱟᱵᱚᱨᱮᱱ 34 ᱦᱚᱲ ᱠᱚ ᱟᱨᱮᱥᱴ ᱞᱮᱱ ᱦᱚᱲ ᱠᱚᱠᱚ ᱨᱤᱞᱤᱡᱽ ᱟᱠᱟᱱᱟ ᱟᱨ ᱥᱩᱫᱟᱹᱢ ᱢᱟᱹᱨᱰᱤ ᱞᱮᱠᱟᱱ ᱱᱮᱛᱟ ᱠᱚ ᱦᱮᱡ ᱠᱟᱛᱮᱫ ᱱᱚᱰᱮ ᱨᱟᱡᱽᱱᱤᱛᱤ ᱨᱩᱴᱤ ᱠᱚ ᱥᱮᱠᱟᱣ ᱟᱠᱟᱫᱼᱟ ᱟᱨ ᱚᱥᱚᱞ ᱰᱤᱢᱟᱱᱰ ᱠᱷᱚᱱ ᱦᱚᱲ ᱠᱚ ᱰᱟᱭᱵᱚᱨᱴ ᱟᱠᱟᱫ ᱠᱚᱣᱟ᱾ ᱢᱮᱱᱫᱚ ᱚᱥᱚᱞ ᱫᱟᱹᱵᱤ ᱡᱟᱦᱟᱸ ᱛᱟᱦᱮᱸ ᱠᱟᱱᱟ, ᱚᱱᱟ ᱠᱷᱚᱱ ᱦᱚᱲ ᱠᱚ ᱰᱟᱭᱵᱚᱨᱴ ᱟᱠᱟᱫ ᱠᱚᱣᱟ ᱱᱩᱠᱩ ᱨᱟᱡᱽᱱᱮᱛᱟ ᱠᱚ, ᱢᱮᱱᱫᱚ ᱱᱚᱰᱮ ᱦᱮᱡ ᱠᱟᱛᱮ ᱡᱟᱦᱟᱸᱭ ᱨᱩᱴᱤ ᱠᱚ ᱥᱮᱠᱟᱣᱮᱫᱼᱟ, ᱥᱩᱫᱟᱹᱢ ᱢᱟᱹᱨᱰᱤ ᱞᱮᱠᱟᱱ ᱦᱚᱲ ᱠᱚ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱚᱣᱟ ᱡᱟᱦᱟᱸ ᱜᱷᱚᱴᱚᱱᱟ ᱦᱩᱭᱱᱟ, ᱱᱚᱣᱟ ᱛᱮᱦᱮᱧᱟᱜ ᱵᱷᱤᱰᱤᱭᱳ ᱨᱮ ᱯᱩᱨᱟᱹ ᱵᱚ ᱟᱱᱟᱞᱤᱥᱤᱥᱟ᱾ ᱪᱮᱫ ᱦᱩᱭᱱᱟ ᱜᱷᱚᱴᱚᱱᱟ, ᱪᱮᱫ ᱞᱮᱠᱟ ᱛᱟᱦᱮᱸ ᱠᱟᱱᱟ, ᱪᱮᱫ ᱰᱤᱢᱟᱱᱰ ᱛᱟᱦᱮᱸ ᱠᱟᱱᱟ ᱟᱨ ᱪᱮᱫ ᱞᱮᱠᱟ ᱨᱮᱠᱚ ᱠᱚᱢᱯᱨᱳᱢᱟᱭᱤᱡᱽ ᱠᱮᱜᱼᱟ, ᱚᱱᱟ ᱠᱚᱢᱯᱨᱳᱢᱟᱭᱤᱡᱽ ᱛᱮ ᱟᱵᱚᱣᱟᱜ ᱪᱮᱫ ᱯᱷᱟᱭᱫᱟ ᱦᱩᱭᱩᱜᱼᱟ, ᱪᱮ ᱩᱱᱠᱩ ᱨᱟᱡᱽᱱᱤᱛᱤ ᱦᱚᱲ ᱠᱚᱣᱟᱜ ᱜᱮ ᱟᱠᱚᱣᱟᱜ ᱪᱮᱦᱨᱟ ᱜᱮ ᱪᱚᱢᱠᱟᱣᱮᱱᱟ, ᱱᱚᱣᱟ ᱥᱟᱱᱟᱢᱟᱜ ᱵᱚ ᱟᱱᱟᱞᱤᱥᱤᱥᱟ᱾ ᱜᱷᱚᱴᱚᱱᱟ ᱟᱯᱮ ᱯᱮ ᱵᱟᱰᱟᱭ ᱟᱠᱟᱫ ᱜᱮᱭᱟ, 12 ᱛᱟᱹᱨᱤᱠᱷ ᱟᱹᱭᱩᱵ ᱵᱮᱲᱟ ᱢᱤᱫᱴᱟᱝ ᱜᱷᱚᱴᱚᱱᱟ ᱜᱷᱚᱴᱟᱣᱮᱱᱟ ᱵᱤᱧᱡᱷᱩᱣᱟᱹ ᱨᱮ, ᱡᱟᱦᱟᱸ ᱫᱚ ᱵᱚᱦᱚᱲᱫᱟ ᱡᱟᱯᱟᱜ ᱵᱤᱧᱡᱷᱩᱣᱟᱹ ᱨᱮ ᱢᱤᱫᱴᱟᱝ ᱟᱵᱚᱨᱮᱱ ᱠᱩᱲᱤ ᱜᱤᱫᱟᱹᱨ ᱥᱟᱞᱟᱜ, ᱱᱟᱵᱟᱞᱚᱠ ᱠᱩᱲᱤ ᱜᱤᱫᱟᱹᱨ ᱥᱟᱞᱟᱜ, ᱟᱡ ᱥᱟᱞᱟᱜ ᱢᱤᱫᱴᱟᱝ ᱢᱩᱥᱞᱟᱹ ᱠᱚᱲᱟ ᱱᱟᱦᱟᱪᱟᱨ ᱞᱟᱹᱜᱤᱫ ᱮ ᱨᱤᱠᱟᱹ ᱞᱮᱜᱼᱟ, ᱢᱮᱱᱫᱚ ᱵᱚᱞᱟᱛᱠᱟᱨ ᱞᱟᱹᱜᱤᱫ ᱮ ᱯᱨᱚᱭᱟᱥ ᱞᱮᱜᱼᱟ᱾ ᱟᱡ ᱮ ᱦᱚᱦᱚ ᱠᱮᱫ ᱛᱟᱭᱚᱢ ᱩᱱᱤ ᱜᱤᱫᱽᱨᱟᱹ ᱠᱚ ᱫᱩᱜ ᱠᱮᱫᱮᱭᱟ ᱚᱱᱟ ᱥᱩᱨ ᱥᱩᱯᱩᱨ ᱨᱤᱱ ᱦᱚᱲ ᱠᱚ᱾ ᱢᱮᱱᱠᱷᱟᱱ ᱥᱚᱸᱜᱮ ᱥᱚᱸᱜᱮ ᱛᱷᱟᱱᱟ ᱨᱮ ᱤᱱᱯᱷᱚᱨᱢᱮᱥᱚᱱ ᱠᱚ ᱮᱢ ᱠᱮᱫ ᱨᱮᱦᱚᱸ ᱜᱮ ᱛᱷᱟᱱᱟ ᱵᱟᱞᱟ ᱪᱮᱫ ᱦᱚᱸ ᱵᱟᱭ ᱪᱮᱠᱟ ᱞᱮᱜᱼᱟ᱾ ᱵᱟᱭ ᱪᱮᱠᱟ ᱞᱮᱠᱷᱟᱱ 13 ᱛᱟᱹᱨᱤᱠᱷ ᱵᱚᱦᱚᱲᱫᱟ ᱦᱚᱨ ᱠᱚ ᱡᱟᱸᱜᱮ ᱠᱮᱜᱼᱟ, ᱢᱮᱱᱫᱚ ᱵᱚᱱᱫ ᱠᱮᱜᱼᱟ ᱠᱚ, ᱮᱥᱮᱫ ᱠᱮᱜᱼᱟ ᱠᱚ᱾ ᱚᱱᱟ ᱛᱟᱭᱚᱢ ᱚᱸᱰᱮ ᱡᱟᱦᱟᱸ ᱡᱟᱸᱜᱮ ᱦᱩᱭ ᱞᱮᱱᱟ, ᱚᱸᱰᱮ ᱚᱠᱟᱨᱮᱱ ᱥᱚᱝᱜᱚᱴᱷᱚᱱ ᱨᱮᱱ ᱦᱚᱲ ᱦᱚᱸ ᱵᱟᱝ ᱠᱚ ᱛᱟᱦᱮᱸ ᱠᱟᱱᱟ, ᱢᱮᱱᱫᱚ ᱢᱤᱫ ᱵᱟᱨ ᱦᱚᱲ ᱜᱮᱠᱚ ᱛᱟᱦᱮᱸ ᱠᱟᱱᱟ᱾ ᱟᱹᱛᱩ ᱨᱮᱱ ᱦᱚᱲ ᱜᱮ ᱱᱩᱱᱟᱹᱝ ᱠᱚ ᱨᱟᱸᱜᱟᱣᱮᱱᱟ, ᱟᱠᱚᱨᱮᱱ ᱜᱤᱫᱽᱨᱟᱹ ᱪᱮᱛᱟᱱ ᱨᱮ ᱢᱤᱫᱴᱟᱝ ᱱᱟᱦᱟᱪᱟᱨ ᱦᱩᱭᱩᱜᱼᱟ, ᱪᱮᱫᱟᱜ ᱵᱟᱭ ᱨᱟᱸᱜᱟᱣᱟ? ᱨᱟᱸᱜᱟᱣ ᱠᱟᱛᱮᱫ ᱯᱩᱞᱤᱥ ᱡᱩᱫᱤ ᱚᱸᱰᱮ ᱱᱟᱞᱤ ᱟᱹᱠᱷᱤ ᱫᱮᱠᱷᱟᱣ ᱠᱚᱣᱟᱭ, ᱫᱷᱚᱢᱚᱠ ᱠᱚᱣᱟᱭ, ᱮᱱᱠᱷᱟᱱ ᱚᱸᱰᱮ ᱛᱟᱯᱟᱢ ᱦᱩᱭᱩᱜ ᱜᱮᱭᱟ ᱚᱴᱳᱢᱮᱴᱤᱠ᱾ ᱟᱨ ᱯᱩᱞᱤᱥ ᱫᱟᱞ ᱠᱟᱛᱮ ᱥᱟᱦᱟ ᱠᱚᱣᱟ ᱢᱮᱱᱛᱮ ᱨᱤᱠᱟᱹ ᱞᱮᱜᱼᱟᱭ, ᱢᱮᱱᱠᱷᱟᱱ ᱩᱞᱴᱟᱹ ᱫᱟᱞ ᱡᱚᱢ ᱠᱟᱛᱮ ᱦᱮᱡ ᱮᱱᱟ᱾ ᱛᱟᱭᱚᱢ ᱯᱩᱞᱤᱥ ᱫᱟᱞ ᱠᱚ ᱡᱚᱢ ᱠᱮᱜᱼᱟ, ᱫᱟᱯᱟᱞ ᱛᱟᱯᱟᱢ ᱦᱩᱭᱱᱟ᱾ ᱚᱱᱟ ᱯᱚᱨᱮ ᱯᱚᱨᱮ ᱟᱹᱰᱤᱜᱟᱱ ᱥᱚᱝᱜᱚᱴᱷᱚᱱ ᱟᱹᱜᱩᱣᱟᱹᱱᱫᱟᱨ ᱠᱚᱠᱚ ᱥᱮᱴᱮᱨᱮᱱᱟ ᱟᱨ ᱚᱸᱰᱮ ᱯᱩᱞᱤᱥᱮ ᱞᱟᱹᱭ ᱠᱮᱜᱼᱟ, "ᱫᱚ ᱠᱮᱥ ᱵᱟᱹᱧ ᱠᱮᱥᱟ ᱱᱩᱠᱩ ᱪᱮᱛᱟᱱ ᱨᱮ᱾" ᱢᱮᱱᱠᱷᱟᱱ ᱟᱹᱭᱩᱵ ᱟᱠᱟᱱᱟ ᱚᱠᱟ ᱞᱮᱠᱟ, ᱟᱵᱚᱨᱮᱱ ᱦᱚᱲ ᱟᱨᱮᱥᱴ ᱞᱟᱹᱜᱤᱫ ᱮ ᱮᱦᱚᱵ ᱠᱮᱜᱼᱟ, ᱟᱨᱮᱥᱴ ᱞᱟᱹᱜᱤᱫ ᱮ ᱮᱦᱚᱵ ᱠᱮᱜᱼᱟ᱾ ᱩᱱᱤ ᱫᱳᱥᱤ ᱢᱟ ᱵᱟᱭ ᱟᱨᱮᱥᱴ ᱮ ᱠᱟᱱ ᱛᱟᱦᱮᱸᱫ, ᱵᱟᱭ ᱟᱨᱮᱥᱴ ᱮ ᱠᱟᱱ ᱛᱟᱦᱮᱸᱫ, ᱟᱵᱚᱨᱮᱱ ᱦᱚᱲ ᱢᱟᱨᱟᱝ ᱮ ᱥᱟᱵ ᱠᱮᱫ ᱠᱚᱣᱟ, ᱟᱨᱮᱥᱴ ᱠᱮᱫ ᱠᱚᱣᱟᱭ, 34 ᱡᱚᱱ ᱡᱮᱞ ᱮ ᱵᱷᱮᱡᱟ ᱠᱮᱫ ᱠᱚᱣᱟ᱾ ᱚᱱᱟ ᱵᱷᱤᱛᱤᱨ ᱠᱷᱚᱱ 27 ᱡᱚᱱ ᱠᱷᱟᱹᱞᱤ ᱟᱭᱳ ᱦᱚᱲ ᱠᱚᱜᱮ, ᱠᱷᱟᱹᱞᱤ ᱟᱭᱳ ᱦᱚᱲ ᱠᱚᱜᱮ ᱵᱷᱮᱡᱟ ᱠᱮᱫ ᱠᱚᱣᱟᱭ᱾ ᱱᱚᱣᱟ ᱠᱟᱛᱷᱟ ᱯᱟᱥᱱᱟᱣ ᱮᱱᱟ, ᱜᱚᱴᱟ ᱯᱟᱲᱟ ᱠᱚ ᱵᱟᱰᱟᱭ ᱠᱮᱜᱼᱟ᱾ ᱨᱟᱭᱨᱚᱝᱯᱩᱨ ᱨᱮ ᱢᱤᱫᱴᱟᱝ ᱡᱮᱛᱮ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚᱣᱟᱜ ᱢᱤᱫᱴᱟᱝ ᱫᱩᱯᱲᱩᱵ ᱦᱩᱭᱱᱟ, ᱢᱮᱱᱫᱚ ᱟᱥᱮᱠᱟ ᱨᱤᱱ ᱠᱟᱹᱢᱤᱭᱟᱹ ᱠᱩᱢᱩᱴ ᱥᱩᱨᱡᱚ ᱦᱮᱢᱵᱨᱚᱢ, ᱡᱤᱛᱮᱱ ᱮᱢᱟᱱ ᱞᱮᱠᱟᱱ ᱠᱚ, ᱢᱟᱥᱟ ᱟᱨᱢᱤ ᱨᱤᱱ ᱫᱟᱥᱢᱟᱛ ᱥᱚᱨᱮᱱ ᱞᱮᱠᱟᱱ ᱠᱚ, ᱯᱚᱯᱩ ᱞᱮᱠᱟᱱ ᱠᱚ, ᱪᱮ ᱢᱟᱥᱟ ᱨᱤᱱ ᱛᱤᱱᱟᱹᱜ ᱜᱟᱱ ᱠᱚᱲᱟ ᱠᱚ, ᱪᱮ ᱟᱨ ᱮᱴᱟᱜ ᱥᱚᱝᱜᱚᱴᱷᱚᱱ ᱡᱟᱦᱟᱸ ᱢᱤᱲᱤᱛᱚ ᱟᱹᱫᱤᱵᱟᱹᱥᱤ ᱢᱚᱧᱪᱚ ᱠᱚ ᱵᱮᱱᱟᱣ ᱟᱠᱟᱫ, ᱚᱱᱟ ᱨᱤᱱ ᱟᱹᱜᱩᱣᱟᱹᱱᱫᱟᱨ ᱠᱚ ᱦᱚᱛᱮ ᱛᱮ ᱢᱤᱫᱴᱟᱝ ᱫᱩᱯᱩᱲᱩᱵ ᱦᱩᱭᱱᱟ᱾ ᱴᱷᱟᱹᱣᱠᱟᱹ ᱠᱮᱜᱼᱟ ᱠᱚ ᱫᱚ ᱟᱵᱚ ᱫᱷᱟᱨᱱᱟ ᱯᱨᱚᱫᱚᱨᱥᱚᱱ ᱟᱵᱚ, ᱟᱵᱚᱣᱟᱜ ᱰᱤᱢᱟᱱᱰ ᱛᱟᱦᱮᱱᱟ ᱫᱚ ᱩᱱᱠᱩ ᱵᱤᱱᱟᱹ ᱠᱮᱥ ᱠᱟᱛᱮᱫ ᱮ ᱠᱷᱚᱞᱟᱥ ᱠᱚᱢᱟ, ᱟᱨ ᱡᱟᱦᱟᱸᱭ ᱮᱰᱤᱥᱚᱱᱟᱞ SP ᱱᱩᱭ ᱴᱟᱠᱞᱟ ᱵᱚᱦᱚᱜ ᱢᱮᱱᱟᱜ ᱟᱠᱟᱫ ᱛᱟᱭᱟ ᱡᱚᱫᱩᱢᱚᱬᱤ ᱡᱮᱱᱟ, ᱱᱩᱭ ᱤᱥᱛᱚᱯᱷᱟᱭ ᱮᱢ ᱢᱟ, ᱛᱤᱨᱤᱝ IIC ᱤᱥᱛᱚᱯᱷᱟᱭ ᱢᱟᱭ, ᱱᱚᱝᱠᱟ ᱰᱤᱢᱟᱱᱰ ᱛᱟᱦᱮᱸᱭᱮᱱᱟ᱾ ᱚᱱᱟ ᱞᱟᱹᱜᱤᱫ ᱫᱷᱟᱨᱱᱟ ᱦᱩᱭᱱᱟ᱾ ᱚᱱᱟ ᱫᱷᱟᱨᱱᱟ ᱨᱮ ᱟᱹᱰᱤ ᱠᱚ ᱜᱟᱨᱡᱟᱣ ᱵᱟᱲᱟᱭᱮᱱᱟ, ᱟᱹᱰᱤ ᱢᱤᱫᱴᱟᱝ ᱯᱨᱚᱫᱚᱨᱥᱚᱱ ᱦᱩᱭᱱᱟ, ᱱᱟᱯᱟᱭ ᱠᱟᱛᱷᱟ, ᱯᱨᱚᱫᱚᱨᱥᱚᱱ ᱦᱩᱭᱩᱜ ᱫᱚᱨᱠᱟᱨ᱾ ᱚᱸᱰᱮ ᱧᱮᱞ ᱠᱮᱜᱼᱟ ᱠᱚ ᱛᱤᱱᱟᱹᱜ ᱜᱟᱱ ᱨᱟᱡᱽᱱᱮᱛᱟ ᱠᱚᱦᱚᱸ ᱱᱚᱣᱟ ᱤᱥᱩ ᱨᱮ ᱟᱞᱮᱭᱟᱜ ᱨᱟᱡᱽᱱᱤᱛᱤ ᱨᱩᱴᱤ ᱞᱮ ᱥᱮᱠᱟᱣᱟ ᱢᱮᱱᱛᱮ ᱥᱩᱫᱟᱹᱢ ᱢᱟᱹᱨᱰᱤ ᱞᱮᱠᱟᱱ ᱱᱮᱛᱟ ᱠᱚ, ᱨᱟᱢᱪᱚᱸᱫᱽᱨᱚ ᱦᱟᱸᱥᱫᱟ ᱞᱮᱠᱟᱱ ᱠᱚ ᱦᱮᱡ ᱠᱟᱛᱮ ᱠᱚ ᱞᱟᱴᱷᱟᱭᱮᱱᱟ ᱚᱸᱰᱮ᱾ ᱪᱮᱫ ᱦᱚᱸ ᱵᱟᱝᱜᱮ ᱥᱚᱢᱚᱨᱛᱷᱚᱱ ᱠᱚ ᱮᱢ ᱠᱮᱜᱼᱟ᱾ ᱢᱮᱱᱠᱷᱟᱱ ᱩᱱᱠᱩ ᱡᱩᱫᱤ ᱢᱤᱫᱴᱟᱝ ᱟᱹᱫᱤᱵᱟᱹᱥᱤ ᱞᱮᱠᱟᱛᱮ ᱦᱮᱡ ᱠᱟᱛᱮ ᱠᱚ ᱢᱮᱥᱟ ᱠᱚᱜᱼᱟ, ᱥᱮᱞᱮᱫ ᱠᱚᱜᱼᱟ ᱠᱚ, ᱮᱱᱠᱷᱟᱱ ᱵᱷᱟᱹᱜᱤ ᱠᱚᱜᱼᱟ᱾ ᱢᱮᱱᱠᱷᱟᱱ ᱱᱩᱠᱩ ᱨᱟᱡᱽᱱᱮᱛᱟ ᱦᱤᱥᱟᱹᱵ ᱛᱮ ᱦᱮᱡ ᱠᱟᱛᱮ ᱱᱚᱰᱮ ᱟᱠᱚᱣᱟᱜ ᱨᱟᱡᱽᱱᱤᱛᱤ ᱨᱩᱴᱤ ᱠᱚ ᱥᱮᱠᱟᱣ ᱠᱮᱜᱼᱟ, ᱱᱚᱣᱟ ᱜᱮ ᱵᱟᱹᱲᱤᱡ ᱫᱚ ᱦᱩᱭᱱᱟ᱾ ᱵᱟᱨᱥᱤᱧ ᱫᱷᱟᱨᱱᱟ ᱯᱨᱚᱫᱚᱨᱥᱚᱱ ᱦᱩᱭᱱᱟ, ᱵᱟᱠᱚ ᱟᱸᱡᱚᱢ ᱞᱮᱜᱼᱟ, ᱵᱟᱠᱚ ᱟᱸᱡᱚᱢ ᱞᱮᱜᱼᱟ ᱚᱠᱚᱭ ᱦᱚᱸ᱾ ᱴᱟᱠᱞᱟ ᱵᱚᱦᱚᱜ ᱱᱩᱭ ᱡᱟᱦᱟᱸᱭ ᱮᱰᱤᱥᱚᱱᱟᱞ SP, ᱱᱩᱭᱟᱜ ᱜᱷᱚᱢᱚᱸᱰ ᱰᱷᱮᱨ ᱜᱮᱭᱟ, ᱵᱟᱭ ᱟᱸᱡᱚᱢ ᱞᱮᱜᱼᱟ᱾ ᱡᱟᱦᱟᱸ ᱛᱤᱱᱨᱮ ᱵᱚᱸᱫᱽ ᱮᱱᱟ, ᱮᱱᱠᱷᱟᱱ ᱱᱩᱭᱟᱜ ᱴᱟᱠᱞᱟ ᱵᱚᱦᱚᱜ ᱨᱮ ᱵᱩᱫᱽᱫᱷᱤ ᱵᱚᱞᱚᱭᱮᱱᱟ, ᱵᱟᱝ ᱫᱚ ᱦᱟᱱᱛᱮ ᱠᱷᱚᱱ ᱠᱚ ᱫᱷᱚᱢᱠᱟᱣ ᱠᱟᱭᱟ, ᱯᱨᱮᱥᱚᱨ ᱠᱟᱭᱟ ᱠᱚ, ᱪᱮ ᱵᱟᱝ ᱫᱚ ᱱᱚᱵᱚ ᱢᱟᱹᱡᱷᱤ ᱥᱤᱫᱷᱟᱹ ᱯᱷᱳᱱ ᱠᱟᱛᱮ ᱢᱮᱱ ᱠᱟᱭᱟ ᱫᱚ ᱟᱢ ᱱᱚᱣᱟ ᱠᱚᱢᱯᱨᱳᱢᱟᱭᱤᱡᱽ ᱢᱮ, ᱡᱟᱦᱟᱸ ᱞᱮᱠᱟᱛᱮ ᱢᱟᱢᱞᱟ ᱥᱮᱴ ᱢᱮ᱾ ᱱᱚᱝᱠᱟ ᱠᱤᱪᱷᱤ ᱦᱩᱭ ᱟᱠᱟᱱᱟ᱾ ᱛᱟᱭᱚᱢ ᱴᱟᱠᱞᱟ ᱵᱚᱦᱚᱜ ᱨᱮ ᱡᱟᱦᱳ ᱢᱤᱫᱴᱟᱝ ᱵᱩᱫᱽᱫᱷᱤ ᱵᱚᱞᱚᱭᱮᱱᱟ, ᱟᱨᱮ ᱢᱮᱱ ᱠᱮᱜᱼᱟ ᱫᱚ ᱤᱧ ᱡᱟᱦᱟᱸ ᱟᱴᱮᱢᱯᱴ ᱴᱩ ᱢᱚᱨᱰᱚᱨ ᱫᱚᱯᱷᱟ ᱞᱟᱜᱟᱣ ᱠᱟᱱᱟ, ᱱᱚᱣᱟ ᱠᱚᱧ ᱠᱚᱢᱟ, ᱢᱮᱱᱫᱚ ᱠᱮᱥ ᱫᱚ ᱵᱟᱹᱧ ᱚᱪᱚᱜᱟ, ᱟᱴᱮᱢᱯᱴ ᱴᱩ ᱢᱚᱨᱰᱚᱨ ᱡᱟᱦᱟᱸ ᱫᱚᱯᱷᱟ ᱞᱟᱜᱟᱣ ᱠᱟᱱᱟ, ᱱᱚᱣᱟ ᱜᱤᱧ ᱠᱚᱢᱟ᱾ ᱟᱨ ᱚᱱᱟᱨᱮ ᱟᱵᱚᱨᱤᱱ ᱡᱟᱦᱟᱸᱭ ᱨᱟᱡᱽᱱᱤᱛᱤ ᱨᱩᱴᱤ ᱠᱚ ᱥᱮᱠᱟᱣᱮᱫ ᱥᱩᱫᱟᱹᱢ ᱢᱟᱹᱨᱰᱤ ᱞᱮᱠᱟᱱ ᱱᱮᱛᱟ ᱠᱚ ᱚᱱᱟ ᱨᱮᱠᱚ ᱨᱮᱵᱮᱱ ᱮᱱᱟ ᱟᱨ ᱚᱱᱟ ᱠᱚ ᱥᱚᱝᱥᱳᱫᱷᱚᱱ ᱠᱟᱫᱟ᱾ ᱢᱮᱱᱫᱚ ᱟᱹᱫᱤᱵᱟᱹᱥᱤ ᱥᱚᱢᱟᱡᱽ ᱨᱤᱱ ᱟᱹᱜᱩᱣᱟᱹᱱᱫᱟᱨ ᱠᱚ ᱱᱚᱣᱟ ᱟᱱᱫᱳᱞᱚᱱ ᱫᱤᱥᱟ ᱱᱤᱨᱫᱮᱥ ᱡᱮᱛᱮ ᱠᱚ ᱴᱷᱟᱹᱣᱠᱟᱹ ᱠᱮᱜᱼᱟ᱾ ᱩᱱᱤ ᱢᱩᱥᱞᱟᱹ ᱠᱚᱲᱟᱭ ᱟᱨᱮᱥᱴ ᱮᱱᱟ, ᱟᱵᱚᱨᱤᱱ ᱦᱚᱲ ᱠᱚ ᱟᱨᱮᱥᱴ ᱮᱱᱟ, ᱟᱵᱚᱨᱤᱱ ᱦᱚᱲ ᱵᱤᱱᱟᱹ ᱠᱮᱥ ᱠᱟᱛᱮᱫ ᱩᱱᱠᱩ ᱨᱤᱞᱤᱡᱽ ᱠᱚ ᱢᱮᱱᱛᱮ ᱠᱚ ᱴᱷᱟᱹᱣᱠᱟᱹ ᱠᱮᱜᱼᱟ ᱥᱟᱢᱟᱡᱤᱠ ᱦᱚᱲ ᱠᱚ, ᱥᱟᱢᱟᱡᱤᱠ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚ᱾ ᱢᱮᱱᱠᱷᱟᱱ ᱚᱸᱰᱮ ᱡᱟᱦᱟᱸ ᱛᱤᱨᱮ ᱠᱚᱢᱯᱨᱳᱢᱟᱭᱤᱡᱚᱜ ᱠᱟᱱᱟ, ᱤᱱ ᱜᱷᱟᱹᱲᱤᱡ ᱫᱚ ᱥᱩᱫᱟᱹᱢ ᱢᱟᱹᱨᱰᱤ, ᱫᱮᱵᱟᱥᱤᱥ ᱢᱟᱹᱨᱰᱤ ᱟᱨ BJD ᱨᱤᱱ ᱱᱮᱛᱟ ᱠᱚ ᱚᱸᱰᱮ ᱥᱮᱱ ᱠᱟᱛᱮᱫ ᱠᱚ ᱱᱤᱜᱳᱥᱤᱭᱮᱴ ᱮᱜᱼᱟ᱾ ᱢᱮᱱᱫᱚ ᱟᱠᱚᱣᱟᱜ ᱨᱟᱡᱽᱱᱤᱛᱤ ᱨᱩᱴᱤ ᱟᱠᱚ ᱠᱚ ᱥᱮᱠᱟᱣ ᱠᱮᱜᱼᱟ ᱱᱚᱰᱮ᱾ ᱢᱮᱱᱫᱚ ᱦᱚᱲ ᱡᱟᱦᱟᱸ ᱰᱤᱢᱟᱱᱰ ᱛᱟᱦᱮᱸ ᱠᱟᱱᱟ ᱦᱚᱲᱟᱜ, ᱠᱮᱥ ᱵᱟᱝ ᱞᱟᱜᱟᱣ ᱠᱟᱛᱮᱫ ᱟᱢ ᱫᱚ ᱟᱲᱟᱜ ᱞᱮᱢ, ᱠᱮᱥ ᱫᱚ ᱯᱩᱨᱟᱹᱯᱩᱨᱤ ᱠᱷᱟᱨᱚᱡᱽ ᱢᱮ, ᱟᱨ ᱠᱷᱟᱨᱚᱡᱽ ᱠᱟᱛᱮᱫ ᱟᱞᱮ ᱫᱚ ᱟᱲᱟᱜ ᱞᱮᱢ, ᱱᱚᱣᱟ ᱰᱤᱢᱟᱱᱰ ᱛᱟᱦᱮᱸ ᱠᱟᱱᱟ᱾ ᱟᱨ ᱟᱢ ᱴᱟᱠᱞᱟ ᱵᱚᱦᱚᱜ ᱟᱥᱤᱥᱴᱮᱱᱴ ᱮᱥᱯᱤ ᱟᱢ ᱥᱚᱥᱯᱮᱱᱰ ᱤᱫᱤ ᱢᱮ, ᱱᱚᱣᱟ ᱰᱤᱢᱟᱱᱰ ᱛᱟᱦᱮᱸ ᱠᱟᱱᱟ᱾ ᱢᱮᱱᱠᱷᱟᱱ ᱱᱚᱣᱟ ᱰᱤᱢᱟᱱᱰ ᱠᱷᱚᱱ ᱠᱚ ᱥᱟᱦᱟ ᱠᱮᱫ ᱠᱚᱣᱟ, ᱠᱷᱟᱹᱞᱤ ᱢᱤᱫᱴᱟᱝ ᱫᱚᱯᱷᱟᱭ ᱠᱚᱢ ᱠᱟᱫᱟ, ᱱᱩᱠᱩ ᱠᱚ ᱨᱮᱵᱮᱱ ᱮᱱᱟ ᱟᱨ ᱦᱚᱲ ᱚᱸᱰᱮ ᱠᱚ ᱵᱷᱩᱛᱟᱹᱣ ᱠᱮᱫ ᱠᱚᱣᱟ᱾ ᱠᱮᱥ ᱢᱟ ᱛᱟᱦᱮᱸᱭᱮᱱ ᱜᱮᱭᱟ, ᱪᱟᱹᱞᱩᱜ ᱜᱮᱭᱟ ᱠᱮᱥ ᱱᱤᱛᱚᱝ᱾ ᱢᱮᱱᱫᱚ ᱦᱚᱲ ᱡᱚᱸᱰᱮᱱ ᱦᱚᱲᱟᱜ ᱡᱟᱦᱟᱸ ᱢᱤᱫᱴᱟᱝ ᱯᱨᱚᱥᱟᱥᱚᱱ ᱟᱵᱚ ᱥᱟᱞᱟᱜ ᱮ ᱵᱮᱵᱷᱟᱨ ᱠᱮᱜᱼᱟ, ᱱᱟᱦᱟᱪᱟᱨ ᱠᱮᱜᱼᱟᱭ, ᱦᱚᱲᱟᱜ ᱵᱷᱤᱛᱤᱨ ᱨᱮ ᱡᱟᱦᱟᱸ ᱟᱠᱨᱳᱥ ᱛᱟᱦᱮᱸ ᱠᱟᱱᱟ, ᱱᱚᱣᱟ ᱵᱤᱱᱟᱹ ᱰᱤᱢᱟᱱᱰ ᱯᱩᱨᱚᱱ ᱠᱟᱛᱮᱫ ᱜᱮ ᱱᱩᱠᱩ ᱠᱚ ᱦᱮᱸ ᱥᱤᱣᱠᱟᱨ ᱮᱱᱟ᱾ ᱟᱨ ᱦᱮᱸ ᱥᱤᱣᱠᱟᱨ ᱮᱱᱟ ᱠᱚ, ᱟᱨ ᱚᱱᱟ ᱛᱮᱠᱚ ᱢᱮᱱ ᱠᱮᱜᱼᱟ, "ᱟᱱᱫᱳᱞᱚᱱ ᱵᱚ ᱵᱚᱱᱫᱟ᱾" ᱵᱚᱱᱫ ᱠᱮᱜᱼᱟ ᱠᱚ, ᱟᱱᱫᱳᱞᱚᱱ ᱵᱚᱱᱫ ᱮᱱᱟ᱾ ᱢᱮᱱᱫᱚ ᱡᱟᱦᱟᱸᱭᱟᱜ ᱪᱮᱫ ᱦᱚᱸ ᱮᱦᱚᱵ ᱨᱮ ᱵᱷᱩᱢᱤᱠᱟ ᱵᱟᱹᱱᱩᱜᱼᱟ, ᱥᱩᱫᱟᱹᱢ ᱢᱟᱹᱨᱰᱤᱭᱟᱜ ᱪᱮᱫ ᱦᱚᱸ ᱵᱷᱩᱢᱤᱠᱟ ᱵᱟᱹᱱᱩᱜᱼᱟ᱾ ᱦᱚᱲ ᱠᱚ ᱟᱱᱫᱳᱞᱚᱱ ᱠᱮᱜᱼᱟ ᱩᱱᱤ ᱠᱩᱲᱤ ᱜᱤᱫᱟᱹᱨ ᱱᱮᱭᱟᱭ ᱞᱟᱹᱜᱤᱫ, ᱩᱱᱠᱩ 34 ᱡᱚᱱ ᱱᱮᱭᱟᱭ ᱞᱟᱹᱜᱤᱫ, ᱢᱮᱱᱠᱷᱟᱱ ᱥᱩᱫᱟᱹᱢ ᱢᱟᱹᱨᱰᱤ ᱱᱮᱭᱟᱭ ᱪᱮᱫ ᱮ ᱮᱢᱟ ᱠᱚᱣᱟ, ᱚᱱᱟ ᱦᱮᱡ ᱠᱟᱛᱮ ᱱᱚᱰᱮ ᱠᱚᱢᱯᱨᱳᱢᱟᱭᱤᱡᱽ ᱠᱟᱫᱟᱭ᱾ ᱱᱚᱣᱟ ᱜᱮᱭ ᱠᱟᱹᱢᱤ ᱠᱮᱜᱼᱟ ᱛᱚ ᱥᱩᱫᱟᱹᱢ ᱢᱟᱹᱨᱰᱤ, ᱟᱨ ᱪᱮᱫ ᱮ ᱠᱟᱹᱢᱤ ᱠᱟᱜᱼᱟ? ᱟᱨ ᱵᱟᱲᱟᱭ ᱠᱟᱜ ᱯᱮ, ᱟᱯᱮ ᱠᱚᱣᱟᱜ ᱞᱟᱹᱭ ᱞᱟᱹᱜᱤᱫ ᱱᱚᱣᱟ ᱫᱚᱧ ᱢᱮᱱᱮᱜᱼᱟ, ᱢᱟᱱᱮ ᱟᱯᱮ ᱠᱚᱣᱟᱜ ᱵᱟᱲᱟᱭ ᱞᱟᱹᱜᱤᱫ ᱱᱚᱣᱟ ᱫᱚᱧ ᱢᱮᱱᱮᱜᱼᱟ᱾ ᱥᱩᱫᱟᱹᱢ ᱢᱟᱹᱨᱰᱤ ᱛᱮᱦᱮᱧ ᱱᱮᱛᱟ ᱟᱠᱟᱨ ᱛᱮ ᱢᱚᱭᱩᱨᱵᱷᱚᱸᱡᱽ ᱨᱮ ᱢᱮᱱᱟᱜ ᱟᱠᱟᱫᱮᱭᱟ ᱢᱮᱱᱛᱮ ᱢᱚᱭᱩᱨᱵᱷᱚᱸᱡᱽ ᱛᱮᱦᱮᱧ ᱱᱩᱱᱟᱹᱜ ᱛᱟᱭᱚᱢ ᱨᱮ ᱢᱮᱱᱟᱜ ᱟᱠᱟᱫ, ᱱᱚᱣᱟ ᱵᱟᱲᱟᱭ ᱫᱚᱦᱚ ᱠᱟᱜ ᱯᱮ᱾ ᱡᱟᱦᱟᱸ ᱨᱮᱜᱮ ᱦᱚᱲ ᱠᱚ ᱟᱱᱫᱳᱞᱚᱱᱮᱜᱼᱟ, ᱡᱟᱦᱟᱸ ᱨᱮᱜᱮ ᱦᱚᱲ ᱢᱤᱫᱴᱟᱝ ᱥᱚᱨᱠᱟᱨ ᱵᱤᱨᱳᱫᱷ ᱨᱮ ᱡᱩᱫᱤ ᱟᱱᱫᱳᱞᱚᱱ ᱨᱟᱠᱟᱵ ᱮᱱᱟ, ᱚᱸᱰᱮ ᱜᱮ ᱚᱱᱟ ᱟᱱᱫᱳᱞᱚᱱ ᱚᱠᱟ ᱞᱮᱠᱟᱭ ᱫᱟᱵᱟᱣᱟ, ᱥᱩᱫᱟᱹᱢ ᱢᱟᱹᱨᱰᱤ ᱥᱮᱱ ᱠᱟᱛᱮ ᱮ ᱠᱟᱹᱢᱤ ᱠᱟᱱᱟ᱾ ᱢᱮᱱᱫᱚ ᱟᱯᱮ ᱵᱟᱲᱟᱭ ᱠᱚᱯᱮ, ᱱᱩᱠᱩ ᱚᱠᱟ ᱞᱮᱠᱟ ᱠᱚ ᱱᱤᱠᱳᱥᱮᱴᱮᱜᱼᱟ᱾ ᱪᱮᱫ ᱦᱚᱸ ᱠᱟᱹᱢᱤ ᱵᱟᱭ ᱦᱩᱭ ᱞᱮᱱᱟ, ᱢᱤᱫᱴᱟᱝ ᱫᱚᱯᱷᱟᱭ ᱠᱚᱢ ᱠᱮᱜᱼᱟ᱾ ᱚᱱᱟ ᱫᱚᱯᱷᱟ ᱠᱚᱢ ᱠᱟᱛᱮᱫ ᱜᱮ ᱢᱟᱱᱮ ᱡᱮᱛᱮᱭᱟᱜ ᱦᱩᱭᱱᱟ, ᱡᱤᱛᱠᱟᱹᱨ ᱮᱱᱟᱞᱮ᱾ ᱪᱮᱫ ᱛᱮᱫ ᱵᱚ ᱡᱤᱛᱠᱟᱹᱨ ᱮᱱᱟ ᱢᱟᱥᱮ? ᱠᱮᱥ ᱢᱟ ᱪᱟᱞᱟᱣᱮᱱ ᱜᱮ ᱫᱚ ᱩᱱᱠᱩ ᱦᱚᱲ ᱪᱮᱛᱟᱱ ᱨᱮ᱾ ᱪᱮ ᱩᱱᱤ ᱥᱚᱥᱯᱮᱱᱰ ᱮᱱᱟᱭ, ᱩᱱᱤ ᱮᱰᱤᱥᱚᱱᱟᱞ ᱮᱥᱯᱤ? ᱪᱮ ᱚᱠᱚᱭ ᱢᱤᱫᱴᱟᱝ ᱟᱭᱟᱭᱥᱤ ᱥᱚᱥᱯᱮᱱᱰ ᱮᱱᱟᱭ? ᱪᱮ ᱩᱱᱠᱩ ᱡᱟᱦᱟᱸᱭ ᱠᱚ ᱫᱟᱫᱟᱞ ᱠᱟᱱ, ᱱᱚᱣᱟ ᱵᱷᱤᱰᱤᱭᱳ ᱨᱮᱯᱮ ᱧᱮᱞᱮᱫ ᱠᱚ, ᱫᱟᱫᱟᱞ ᱠᱟᱱ ᱯᱩᱞᱤᱥ ᱠᱚᱱᱮᱥᱴᱮᱵᱚᱞ ᱛᱟᱱᱟᱜ ᱮ ᱥᱚᱥᱯᱮᱱᱰ ᱮᱱᱟ? ᱠᱷᱟᱹᱞᱤ ᱢᱤᱫᱴᱟᱝ ᱫᱚᱯᱷᱟᱭ ᱠᱚᱢ ᱠᱟᱫᱟ, ᱟᱵᱚ ᱵᱚ ᱡᱤᱛᱠᱟᱹᱨ ᱮᱱᱟ᱾ ᱚᱠᱟ ᱞᱮᱠᱟᱱ ᱡᱤᱛᱠᱟᱹᱨ ᱱᱚᱣᱟ ᱫᱚ? ᱱᱚᱰᱮ ᱱᱩᱠᱩ ᱥᱩᱫᱟᱹᱢ ᱢᱟᱹᱨᱰᱤ ᱞᱮᱠᱟᱱ ᱱᱮᱛᱟ ᱠᱚ ᱟᱵᱚ ᱵᱚᱠᱟ ᱠᱚ ᱵᱮᱱᱟᱣ ᱠᱮᱫ ᱵᱚᱱᱟ, ᱱᱚᱣᱟ ᱵᱩᱡᱷᱟᱹᱣ ᱫᱚᱨᱠᱟᱨ ᱟᱵᱚᱨᱮᱱ ᱦᱚᱲ ᱠᱚ᱾ ᱱᱚᱣᱟ ᱠᱚ ᱵᱟᱲᱟᱭ ᱠᱟᱛᱮᱫ ᱟᱹᱰᱤᱜᱟᱱ ᱦᱚᱲ ᱠᱚ ᱟᱹᱲᱤᱥᱚᱜᱼᱟ, ᱟᱹᱲᱤᱥᱚᱜ ᱢᱟᱠᱚ, ᱪᱮᱫ ᱦᱚᱸ ᱵᱟᱝᱜᱮ᱾ ᱱᱚᱰᱮ ᱨᱟᱥᱴᱨᱚᱯᱚᱛᱤ ᱨᱟᱭᱨᱚᱝᱯᱩᱨ ᱨᱮᱱ ᱠᱟᱱᱟᱭ᱾ ᱨᱟᱥᱴᱨᱚᱯᱚᱛᱤ ᱡᱩᱫᱤ ᱪᱟᱦᱟᱣᱟᱭ ᱢᱤᱫᱴᱟᱝ ᱯᱷᱟᱹᱥᱤ ᱧᱟᱢ ᱟᱠᱟᱫ ᱦᱚᱲ ᱟᱡᱟᱜ ᱥᱟᱡᱟᱭ ᱢᱟᱯ ᱫᱟᱲᱮᱭᱟᱜᱼᱟ, ᱯᱷᱟᱹᱥᱤ ᱛᱟᱭ ᱢᱟᱯ ᱫᱟᱲᱮᱭᱟᱜᱼᱟᱭ᱾ ᱢᱮᱱᱠᱷᱟᱱ ᱪᱮᱫ ᱱᱚᱰᱮ ᱱᱩᱠᱩᱣᱟᱜ ᱠᱮᱥ ᱵᱟᱭ ᱢᱟᱯ ᱫᱟᱲᱮ ᱠᱚᱜᱼᱟ? ᱱᱩᱭ ᱮᱰᱤᱥᱚᱱᱟᱞ ᱮᱥᱯᱤ ᱴᱟᱠᱞᱟ ᱵᱚᱦᱚᱜ ᱪᱮᱫᱟᱜ ᱱᱤᱛᱚᱝ ᱵᱷᱳᱨ ᱯᱚᱫᱽ ᱨᱮ ᱢᱮᱱᱟᱜ ᱟᱠᱟᱫᱮᱭᱟ? ᱚᱠᱚᱭ ᱫᱚᱦᱚ ᱟᱠᱟᱫᱮᱭᱟᱭ? ᱪᱮᱫᱟᱜ ᱵᱟᱠᱚ ᱤᱥᱛᱚᱯᱷᱟᱭᱮ ᱠᱟᱱᱟ ᱱᱩᱭ? ᱢᱟᱱᱮ ᱪᱮᱫᱟᱜ ᱵᱟᱠᱚ ᱥᱚᱥᱯᱮᱱᱰ ᱮ ᱠᱟᱱᱟ? ᱱᱚᱣᱟ ᱠᱟᱛᱷᱟ ᱚᱠᱚᱭ ᱨᱟᱠᱟᱵᱟᱭ ᱱᱤᱛᱚᱝ? ᱥᱩᱫᱟᱹᱢ ᱢᱟᱨᱰᱤ ᱨᱟᱠᱟᱵᱟᱭ ᱯᱮ ᱢᱮᱱᱮᱜᱼᱟ? ᱥᱩᱫᱟᱹᱢ ᱢᱟᱨᱰᱤ ᱠᱟᱛᱷᱟ ᱨᱮ ᱟᱵᱚᱣᱟᱜ ᱚᱛ ᱦᱟᱥᱟ ᱟᱹᱠᱷᱨᱤᱧ ᱞᱟᱹᱜᱤᱫ ᱨᱮᱡᱩᱞᱮᱥᱚᱱ 2 ᱥᱚᱝᱥᱳᱫᱷᱚᱱᱮᱫ ᱛᱟᱦᱮᱸ ᱫᱚ, ᱥᱟᱱᱛᱟᱲᱤ ᱛᱮ ᱱᱚᱰᱮ ᱢᱤᱫᱴᱟᱝ ᱵᱳᱨᱰ ᱵᱮᱱᱟᱣ ᱢᱮᱱᱛᱮ ᱥᱩᱫᱟᱹᱢ ᱢᱟᱨᱰᱤᱭᱟᱜ ᱛᱤ ᱨᱮ ᱛᱟᱦᱮᱸ ᱠᱟᱱᱟ᱾ ᱵᱮᱝᱜᱚᱞ ᱥᱮᱱ ᱠᱟᱛᱮ ᱨᱮ ᱛᱚᱞᱟᱥ ᱟᱹᱜᱩ ᱠᱮᱭᱟ ᱦᱤᱱᱟᱹᱝ ᱟᱨ ᱱᱚᱰᱮ ᱵᱮᱱᱟᱣ ᱠᱮᱭᱟᱭ, ᱵᱟᱭ ᱵᱮᱱᱟᱣ ᱞᱮᱜᱼᱟ᱾ ᱢᱮᱱᱫᱚ ᱛᱮᱦᱮᱧ ᱡᱩᱫᱤ ᱢᱚᱭᱩᱨᱵᱷᱚᱸᱡᱽ ᱞᱟᱛᱟᱨ ᱨᱮ ᱢᱮᱱᱟᱜ ᱟᱠᱟᱫ, ᱢᱮᱱᱠᱷᱟᱱ ᱚᱱᱟ ᱨᱤᱱᱤᱡ ᱢᱩᱠᱷᱭᱚ ᱠᱟᱨᱚᱱ ᱦᱩᱭᱩᱜ ᱠᱟᱱᱟᱭ ᱥᱩᱫᱟᱹᱢ ᱢᱟᱨᱰᱤ᱾ ᱟᱨ ᱱᱚᱰᱮ ᱱᱩᱭ ᱟᱵᱚ ᱟᱨᱦᱚᱸ ᱡᱟᱦᱟᱸ ᱞᱮᱠᱟ ᱢᱟᱲᱟᱝ ᱠᱷᱚᱱ ᱵᱚᱠᱟᱭ ᱵᱮᱱᱟᱣ ᱟᱹᱜᱩ ᱟᱠᱟᱫ ᱵᱚᱱᱟ, ᱱᱚᱰᱮ ᱵᱚᱠᱟᱭ ᱵᱮᱱᱟᱣ ᱠᱮᱫ ᱵᱚᱱᱟ᱾ ᱠᱷᱟᱹᱞᱤ ᱢᱤᱫᱴᱟᱝ ᱫᱚᱯᱷᱟᱭ ᱠᱚᱢ ᱠᱟᱫᱟ, ᱟᱨ ᱪᱮᱫ ᱦᱚᱸ ᱵᱟᱝᱜᱮ᱾ ᱠᱩᱲᱤ ᱜᱤᱫᱟᱹᱨ ᱪᱚᱞᱚ ᱢᱤᱫᱴᱟᱝ ᱱᱮᱭᱟᱭ ᱧᱟᱢ ᱠᱮᱫ, ᱩᱱᱤ ᱡᱟᱦᱟᱸᱭ ᱫᱳᱥᱤ ᱠᱚᱲᱟᱭ ᱛᱟᱦᱮᱸ ᱠᱟᱱᱟ, ᱢᱩᱥᱞᱟᱹ ᱠᱚᱲᱟ, ᱩᱱᱤ ᱠᱚ ᱟᱨᱮᱥᱴ ᱟᱠᱟᱫᱮᱭᱟ᱾ ᱢᱮᱱᱠᱷᱟᱱ ᱩᱱᱤ ᱠᱩᱲᱤ ᱱᱮᱭᱟᱭ ᱧᱟᱢ ᱞᱟᱹᱜᱤᱫ ᱡᱟᱦᱟᱸᱭ ᱟᱵᱚᱨᱮᱱ ᱦᱚᱲ ᱠᱚᱠᱚ ᱟᱨᱮᱥᱴ ᱦᱚᱪᱚ ᱞᱮᱱᱟ, ᱩᱱᱠᱩ ᱪᱮᱛᱟᱱ ᱨᱮᱢᱟ ᱠᱮᱥ ᱪᱟᱹᱞᱩᱭᱮᱱ ᱜᱮᱭᱟ, ᱱᱤᱛᱚᱜ ᱪᱟᱞᱟᱜ ᱜᱮᱭᱟ ᱠᱮᱥ, ᱯᱩᱨᱟᱹ ᱫᱚ ᱵᱟᱭ ᱪᱟᱵᱟ ᱟᱠᱟᱱᱟ᱾ ᱠᱷᱟᱹᱞᱤ ᱢᱤᱫᱴᱟᱝ ᱫᱚᱯᱷᱟ ᱛᱮᱫ ᱮ ᱠᱚᱢ ᱟᱠᱟᱫᱼᱟ᱾ ᱱᱟ ᱢᱤᱫᱴᱟᱝ ᱜᱟᱱ ᱥᱚᱥᱯᱮᱱᱰ ᱮᱱᱟ, ᱪᱤᱠᱟᱹᱭᱮᱱᱟ, ᱪᱮᱫ ᱦᱚᱸ ᱵᱟᱝᱜᱮ᱾ ᱢᱟᱱᱮ ᱚᱠᱟ ᱞᱮᱠᱟ ᱱᱚᱰᱮ ᱟᱵᱚ ᱠᱚ ᱫᱟᱵᱟᱣᱮᱫ ᱵᱚᱱᱟ, ᱵᱷᱩᱛᱟᱹᱣᱮᱫ ᱵᱚᱱᱟ ᱠᱚ, ᱟᱵᱚᱨᱮᱱ ᱦᱚᱲ ᱠᱚ ᱟᱵᱚ ᱥᱟᱞᱟᱜ ᱦᱮᱡ ᱠᱟᱛᱮᱫ, ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱵᱟᱲᱟᱭ ᱫᱟᱲᱮᱭᱟᱜ ᱠᱟᱱᱟ ᱯᱮ, ᱠᱞᱤᱭᱚᱨ ᱧᱮᱞᱚᱜ ᱠᱟᱱᱟ ᱱᱚᱣᱟ ᱠᱚᱫᱚ᱾ ᱟᱨ ᱵᱷᱤᱰᱤᱭᱳ ᱵᱤᱥᱛᱤ ᱵᱟᱝ ᱵᱚ ᱡᱤᱞᱤᱧᱟ᱾ ᱟᱯᱮ ᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱦᱚᱲ ᱚᱥᱚᱞ ᱠᱟᱛᱷᱟ ᱠᱚ ᱵᱟᱲᱟᱭ ᱢᱟ, ᱡᱟᱦᱟᱸ ᱜᱷᱚᱴᱚᱱᱟ ᱜᱷᱚᱴᱟᱜ ᱠᱟᱱᱟ ᱚᱱᱟ ᱠᱚ ᱟᱱᱟᱞᱤᱥᱤᱥ ᱢᱟ, ᱛᱤᱱᱟᱹᱜ ᱵᱩᱜᱤ ᱦᱩᱭᱩᱜ ᱠᱟᱱᱟ, ᱛᱤᱱᱟᱹᱜ ᱵᱟᱹᱲᱤᱡ ᱦᱩᱭᱩᱜ ᱠᱟᱱᱟ, ᱦᱚᱲ ᱠᱚ ᱟᱱᱟᱞᱤᱥᱤᱥ ᱢᱟ, ᱵᱟᱲᱟᱭ ᱢᱟᱠᱚ᱾